ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱪᱚᱞᱚ ᱛᱚᱵᱮ ᱛᱮᱦᱮᱧ ᱤᱧ ᱠᱷᱚᱱ ᱦᱩᱰᱤᱧᱤᱡ ᱵᱚᱭᱦᱟ ᱥᱟᱶ ᱤᱧ ᱧᱟᱯᱟᱢ ᱚᱪᱚ ᱯᱮᱭᱟ᱾ ᱮ ᱨᱟᱱᱤ᱾ हेलो कर दो बाबू। हाय कर दे ना, हाय कर दे। फोटो कर रहे हैं मम्मी की। ᱟᱪᱪᱷᱟ, ᱱᱤᱛᱚᱜ ᱫᱚ ᱦᱩᱰᱤᱧ ᱜᱤᱧ ᱧᱮᱞᱮ ᱠᱟᱱᱟ᱾ ᱱᱚᱛᱮ ᱨᱮ ᱱᱤᱨᱩᱭ ᱦᱮᱡ ᱟᱠᱟᱱᱟ ᱛᱮᱦᱮᱧ᱾ ᱟᱨ ᱚᱱᱛᱮ ᱨᱮ ᱛᱟᱭ ᱜᱤᱫᱽᱨᱟᱹᱭ ᱮᱱᱮᱡ ᱡᱚᱝ ᱠᱟᱱᱟᱭ, ᱪᱮᱫ ᱠᱚᱪᱚᱝ ᱵᱟᱹᱵᱩᱣᱟᱜ ᱮ ᱯᱟᱱᱛᱮ ᱵᱟᱲᱟᱭᱮᱫᱼᱟᱭ᱾ ᱧᱮᱞ ᱫᱟᱲᱮᱭᱟᱜ ᱠᱟᱱᱟ ᱯᱮ᱾ ᱱᱤᱨᱩ, ᱡᱚᱦᱟᱨ ᱧᱚᱜ ᱢᱮ᱾ ᱡᱚᱦᱟᱨ ᱜᱮ᱾ ᱡᱚᱦᱟᱨ ᱜᱮ᱾ ᱚᱠᱟᱨᱮᱢ ᱛᱟᱦᱮᱱ ᱠᱟᱱᱟ ᱟᱢ? ᱤᱧ ᱩᱛᱛᱚᱨᱟᱠᱷᱚᱸᱰ ᱨᱮ᱾ ᱪᱮᱫ ᱮᱢ ᱪᱮᱠᱟᱭᱟ ᱚᱸᱰᱮ ᱫᱚ? ᱪᱮᱫ ᱮᱢ ᱪᱮᱠᱟᱭᱟ? ᱫᱟᱠᱟ ᱡᱟᱶᱟᱭ ᱟᱨ ᱡᱟᱶᱟᱭ ᱫᱟᱠᱟᱧ ᱮᱢᱟᱭ ᱠᱟᱱᱟ᱾ ᱚ, ᱩᱱᱟᱹᱜ ᱥᱮᱨᱢᱟ ᱯᱚᱨᱮᱢ ᱦᱮᱡ ᱮᱱ ᱫᱚ᱾ ᱦᱳᱭ, ᱚᱱᱠᱟ ᱜᱮ, ᱟᱨ ᱪᱷᱩᱴᱤ ᱠᱚ ᱵᱟᱭ ᱧᱟᱢᱚᱜ ᱠᱟᱱ ᱫᱚ᱾ ᱪᱷᱩᱴᱤ ᱠᱚ ᱵᱟᱭ ᱧᱟᱢᱚᱜ ᱠᱟᱱᱟ? ᱪᱷᱩᱴᱤ ᱠᱟᱱ ᱛᱮᱞᱮ ᱦᱮᱡ ᱠᱟᱱᱟ᱾ ᱚ᱾ ᱟᱢ ᱪᱮᱫ ᱮᱢ ᱢᱮᱱᱟ, ᱪᱮᱫ ᱠᱟᱹᱥᱤ ᱡᱤᱞᱮᱢ ᱟᱹᱜᱩᱭᱮᱫᱼᱟ ᱪᱮ ᱱᱟᱦᱟᱜ ᱵᱟᱝ ᱛᱟᱵᱚ? ᱦᱳᱭ, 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 ᱟᱹᱜᱩ ᱦᱩᱭᱩᱜᱼᱟ᱾ ᱤᱨᱤᱞ ᱠᱩᱲᱤ ᱛᱟᱢᱮ ᱦᱮᱡ ᱟᱠᱟᱱ ᱫᱚ᱾ ᱢᱟ, ᱱᱚᱛᱮ ᱠᱚᱭᱚᱜ ᱧᱚᱜ ᱢᱮ ᱟᱢ ᱦᱚᱸ᱾ ᱡᱚᱦᱟᱨ ᱜᱮ᱾ ᱦᱩᱭᱱᱟ᱾ ᱪᱚᱞᱚ᱾ ᱱᱤᱛᱚᱜ ᱫᱚ ᱱᱩᱭ ᱱᱚᱛᱮ ᱨᱮ ᱦᱮᱡ ᱟᱠᱟᱱᱟᱭ ᱦᱚᱯᱚᱱ ᱠᱩᱲᱤ ᱱᱤᱨᱩ ᱛᱟᱠᱚᱭ ᱤᱫᱤ ᱠᱚ ᱞᱟᱹᱜᱤᱫ᱾ ᱢᱮᱱᱟᱭ, "ᱤᱧᱟᱹᱜ ᱚᱲᱟᱜ ᱦᱚᱧ ᱤᱫᱤ ᱛᱟᱨᱟ ᱠᱚᱣᱟ ᱟᱨ" ᱤᱫᱤ ᱛᱟᱨᱟ, ᱵᱟᱥᱟ ᱛᱟᱨᱟ ᱠᱚᱣᱟᱞᱮ ᱟᱞᱮ᱾ ᱛᱟᱨᱟ ᱛᱟᱨᱟ ᱫᱚ ᱚᱠᱟ ᱞᱮᱠᱟ? ᱛᱟᱨᱟ ᱛᱟᱨᱟ ᱫᱚ᱾ ᱚᱱᱠᱟ ᱫᱚ ᱵᱟᱞᱮ ᱡᱚᱢ ᱫᱟ ᱟᱫᱚ ᱛᱟᱨᱟ ᱛᱟᱨᱟ ᱫᱚ᱾ ᱱᱚᱜᱼᱚᱭ ᱡᱚᱨᱚ ᱞᱟᱹᱰᱩ᱾ ᱵᱟᱭ ᱧᱮᱞᱚᱜ ᱠᱟᱱᱟ, ᱡᱚᱨᱤ ᱨᱮᱠᱚ ᱥᱟᱢᱵᱟᱣ ᱠᱟᱜᱼᱟ᱾ ᱡᱚᱨᱤ ᱨᱮᱠᱚ ᱥᱟᱢᱵᱟᱣ ᱠᱟᱜᱼᱟ ᱟᱨ ᱯᱚᱴᱚᱢ ᱞᱟᱹᱰᱩ᱾ ᱱᱚᱜᱼᱚ ᱱᱚᱝᱠᱟ ᱦᱚᱯᱚᱱ ᱠᱩᱲᱤ ᱟᱡ ᱡᱟᱶᱟᱭ ᱯᱷᱳᱱᱟᱭ ᱠᱟᱱᱟ᱾ ᱢᱟᱨᱠᱮᱴ ᱥᱮᱫ ᱮᱢ ᱦᱤᱡᱩᱜᱼᱟ ᱪᱮ? ᱪᱮᱫ ᱠᱚᱢ ᱤᱫᱤ ᱧᱚᱜᱟ? ᱯᱮᱲᱟ ᱠᱚ ᱪᱟᱞᱟᱜ ᱠᱟᱱᱟ᱾ ᱤᱨᱤᱞ ᱢᱮ ᱠᱩᱲᱤ᱾ ᱱᱚᱜᱼᱚ ᱱᱚᱝᱠᱟ ᱫᱩᱲᱩᱵ ᱦᱩᱭ ᱟᱠᱟᱱᱟ, ᱨᱮᱸᱜᱮᱡ ᱦᱚᱲ ᱚᱲᱟᱜ ᱫᱚ ᱱᱚᱜᱼᱚᱭ ᱵᱟᱦᱨᱮ ᱠᱚᱨᱮ ᱜᱮᱞᱮ ᱫᱩᱲᱩᱵ ᱵᱟᱲᱟ ᱟᱠᱟᱫ ᱠᱚᱣᱟ᱾ ᱦᱳᱭ᱾ ᱮ ᱨᱟᱱᱤ᱾ ᱱᱚᱝᱠᱟᱭ ᱦᱚᱭᱟ᱾ ᱦᱟᱭ ᱠᱚᱨᱮ ᱫᱮ, ᱦᱟᱭ ᱠᱚᱨᱮ ᱫᱮ᱾ ᱦᱟᱭ᱾ ᱮ ᱫᱤᱭᱟ, ᱱᱚᱝᱠᱟ᱾ ᱦᱟᱭ ᱢᱮ᱾ ᱪᱷᱳᱱᱟ ᱢᱟᱢᱤ, ᱪᱷᱳᱱᱟ ᱢᱟᱢᱤ᱾ ᱦᱚᱯᱚᱱ ᱠᱩᱲᱤ, ᱠᱟᱹᱥᱤ ᱡᱤᱞ ᱟᱹᱜᱩᱭ ᱯᱮ ᱟᱨ ᱟᱞᱮ ᱦᱚᱸᱞᱮ ᱪᱟᱞᱟᱜᱼᱟ᱾ ᱦᱳᱭ, ᱦᱳᱭ᱾ ᱵᱚᱞ ᱢᱚᱛ ᱞᱮᱠᱮ ᱡᱟᱣ᱾ ᱮ ᱱᱤᱨᱩ᱾ ᱦᱮᱸ᱾ ᱟᱨ ᱪᱮᱫ ᱮᱢ ᱢᱮᱱ ᱵᱟᱲᱟᱭᱟ? ᱵᱟᱭ ᱵᱟᱭ ᱟᱹᱞᱤᱧ ᱠᱟᱱᱟ, ᱟᱢ ᱢᱤᱫ ᱫᱤᱱ ᱦᱚᱸ ᱵᱟᱢ ᱵᱟᱥᱟ ᱟᱹᱞᱤᱧ ᱠᱟᱱᱟ᱾ ᱵᱟᱥᱟᱜ ᱠᱷᱟᱱᱤᱧ ᱨᱮᱸᱜᱮᱡ ᱩᱛᱟᱹᱨᱚᱜᱼᱟ ᱛᱤᱧᱟ, ᱵᱩᱡᱷᱟᱹᱣ? ᱚᱱᱟ ᱛᱮᱜᱮ ᱫᱚ ᱵᱟᱹᱧ ᱵᱟᱥᱟᱜ ᱠᱟᱱᱟ᱾ ᱦᱳᱭ, ᱟᱨ ᱵᱟᱢ ᱧᱮᱞᱤᱧ ᱠᱟᱱᱟ ᱛᱤᱱᱟᱹᱜ ᱢᱚᱴᱟ ᱠᱟᱹᱱᱟᱹᱧ, ᱡᱚᱢ ᱞᱮᱠᱷᱟᱱ ᱛᱟᱹᱦᱩᱧ ᱢᱚᱴᱟᱜᱼᱟ᱾ ᱢᱟ, ᱪᱟᱞᱟᱜ ᱠᱟᱱᱟ᱾ ᱟᱨ ᱱᱚᱛᱮ ᱨᱮ ᱢᱟᱢᱟ ᱦᱚᱸᱭ ᱛᱤᱸᱜᱩ ᱟᱠᱟᱱᱟ᱾ ᱦᱟᱭ ᱜᱚᱫ ᱢᱮ᱾ ᱱᱩᱠᱩ ᱠᱚ ᱪᱟᱞᱟᱜ ᱞᱟᱹᱜᱤᱫ᱾ ᱟᱭᱳ ᱛᱟᱠᱚ ᱚᱲᱟᱜ᱾ ᱥᱟᱯᱲᱟᱣ ᱦᱟᱛᱟᱲᱚᱜ ᱢᱮ ᱛᱚᱵᱮ ᱱᱟᱦᱟᱜ, ᱤᱫᱤ ᱛᱟᱨᱟ ᱢᱮᱭᱟ ᱠᱚ, ᱦᱮᱸ? ᱨᱟᱱᱤ ᱥᱟᱞᱟᱜ ᱪᱟᱞᱟᱜ ᱢᱮ, ᱪᱟᱞᱟᱜ, ᱟᱨᱦᱚᱸ ᱦᱤᱡᱩᱜ ᱢᱮ᱾ ᱫᱮᱞᱟ᱾ ᱫᱮᱞᱟ, ᱡᱚᱛᱟ ᱟᱹᱜᱩᱣᱟᱭ ᱢᱮ ᱢᱟ᱾ ᱥᱩᱱᱩ ᱵᱷᱟᱭ ᱛᱟᱠᱚ ᱚᱲᱟᱜ᱾ ᱚᱸᱰᱮ ᱪᱟᱞᱟᱜ ᱠᱟᱱᱟᱭ ᱨᱟᱱᱤ᱾ ᱫᱮᱞᱟ᱾ ᱢᱤᱫᱴᱮᱱ ᱤᱧᱤᱡ ᱜᱤᱫᱽᱨᱟᱹ ᱦᱚᱸᱭ ᱦᱚᱨᱚᱵᱚᱨᱚ ᱪᱟᱵᱟ ᱜᱚᱫ ᱟᱠᱟᱱᱟ᱾ ᱚᱱᱮ ᱨᱟᱱᱤ ᱥᱟᱶ ᱪᱟᱞᱟᱜ ᱞᱟᱹᱜᱤᱫ᱾ ᱟᱨᱮ ᱵᱮᱥ ᱡᱚᱛᱟ ᱫᱚ ᱨᱟᱢᱟ ᱚᱱᱟ ᱛᱮ᱾ ᱱᱚᱰᱮ ᱡᱚᱛᱟᱭ ᱦᱚᱨᱚᱜ ᱜᱚᱫᱮᱜᱼᱟ ᱵᱟᱹᱵᱩ, ᱵᱤᱨ ᱦᱚᱲ ᱜᱤᱫᱽᱨᱟᱹ ᱞᱮᱠᱟ ᱫᱩᱲᱩᱵ ᱟᱛᱮ᱾ ᱢᱟ ᱵᱟ, ᱦᱚᱨᱚᱜ ᱜᱚᱫ ᱢᱮ᱾ ᱨᱟᱱᱤ ᱦᱮᱡ ᱟᱠᱟᱱ ᱫᱚ ᱟᱹᱰᱤ ᱠᱩᱥᱤᱜ ᱠᱟᱱᱟᱭ᱾ ᱮ ᱨᱟᱱᱤ, ᱵᱟᱭ ᱵᱟᱭ ᱜᱚᱫ ᱟᱹᱧ ᱢᱮᱥᱮ ᱭᱳ ᱢᱟ᱾ ᱵᱟᱹᱵᱩᱣᱟᱜ ᱯᱷᱩᱴᱵᱚᱞᱮ ᱧᱟᱢ ᱟᱠᱟᱫ ᱟᱨ ᱱᱚᱛᱮ ᱨᱮ ᱱᱤᱨᱩ ᱡᱟᱶᱟᱭ ᱟᱨ ᱵᱟᱹᱵᱩ ᱟᱡ ᱵᱟᱵᱟ᱾ ᱦᱤᱱᱫᱤ ᱛᱮ ᱨᱚᱲ ᱠᱟᱱᱟᱭ ᱵᱟᱹᱵᱩ, ᱵᱟᱭ ᱴᱷᱤᱠᱟᱹ ᱫᱟᱲᱮᱭᱟᱜ ᱠᱟᱱᱟ᱾ ᱠᱚᱭᱚᱜ ᱜᱚᱫ ᱠᱟᱠᱚ ᱠᱟᱱᱟᱞᱮ᱾ ᱦᱚᱯᱚᱱ ᱠᱩᱲᱤ ᱛᱟᱠᱚ ᱚᱲᱟᱜ ᱠᱚ ᱪᱟᱞᱟᱜ ᱠᱟᱱᱟ᱾ ᱦᱚᱯᱚᱱ ᱠᱩᱲᱤ ᱢᱟᱲᱟᱝ ᱠᱟᱱᱟᱭ, ᱟᱡ ᱱᱤᱨᱩ, ᱟᱡ